ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱥᱮᱨᱢᱟ ᱵᱟᱵᱟᱣᱟᱜ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱩᱱᱤᱭᱟᱜ ᱛᱷᱩᱢ ᱫᱟᱲᱮ ᱛᱮ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱥᱩᱨᱭᱟ ᱦᱟᱸᱥᱫᱟ ᱮᱱᱠᱟᱣᱩᱱᱴᱟᱨ ᱢᱟᱢᱞᱟ ᱨᱮ ᱥᱤᱛᱟ ᱥᱚᱨᱮᱱ, ᱡᱟᱦᱟᱸᱭ ᱫᱚ ᱯᱩᱨᱵᱚ ᱵᱤᱫᱷᱟᱭᱚᱠ ᱠᱟᱱᱟᱭ, ᱥᱤᱛᱟ ᱥᱚᱨᱮᱱ, ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ, ᱩᱱᱤ ᱚᱸᱰᱮ ᱪᱟᱞᱟᱣ ᱠᱟᱛᱮ, ᱥᱩᱨᱭᱟ ᱦᱟᱸᱥᱫᱟ ᱟᱜ ᱚᱲᱟᱜ ᱪᱟᱞᱟᱣ ᱠᱟᱛᱮ ᱪᱮᱫ ᱮ ᱢᱮᱱ ᱠᱮᱫᱟ, ᱱᱚᱣᱟ ᱠᱚ ᱵᱟᱠᱷᱨᱟ ᱛᱮᱜᱮ ᱛᱮᱦᱮᱧ ᱯᱩᱨᱟᱹ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱨ ᱟᱵᱚ ᱵᱚᱱ ᱟᱸᱡᱚᱢᱟ ᱥᱤᱛᱟ ᱥᱚᱨᱮᱱᱟᱜ ᱢᱚᱪᱟ ᱠᱷᱚᱱ ᱩᱱᱤ ᱱᱚᱣᱟ ᱠᱮᱥ ᱵᱟᱠᱷᱨᱟ ᱛᱮ ᱪᱮᱫ ᱠᱚ ᱠᱟᱛᱷᱟᱭ ᱢᱮᱱ ᱠᱟᱫᱟ᱾ ᱟᱫᱚ ᱫᱮᱞᱟ ᱵᱚᱱ ᱠᱟᱹᱴᱤᱡ ᱩᱱᱤᱭᱟᱜ ᱵᱷᱤᱰᱤᱭᱳ ᱠᱞᱤᱯ ᱜᱮᱵᱚᱱ ᱧᱮᱞ ᱞᱮᱛᱟᱭ ᱜᱮ᱾ सूर्या हांसदा तो अपराधी नहीं था, इनके साथ तो बहुत बड़ा साजिश हो गया। तो मांग करेंगे कि सीबीआई जांच हो। अब हम तो किसी को देखे नहीं है, कहाँ है, क्या है, लेकिन जिसने भी किया है भाई, इसी धरती में है ना, कोई अदृश्य शक्ति तो नहीं काम किया है, इंसान ही काम किया है। तो हम न्याय दिलाने के लिए हम आए हैं और न्याय दिला के रहेंगे। ᱛᱚᱵᱮ ᱜᱟᱛᱮ ᱠᱚ, ᱟᱵᱚ ᱵᱚᱱ ᱟᱸᱡᱚᱢ ᱠᱮᱫᱟ ᱥᱤᱛᱟᱹ ᱥᱚᱨᱮᱱᱟᱜ ᱢᱚᱪᱟ ᱠᱷᱚᱱ ᱡᱮ ᱩᱱᱤ ᱫᱚᱭ ᱢᱮᱱ ᱮᱫᱟ ᱥᱩᱨᱭᱟ ᱦᱟᱸᱥᱫᱟᱜ ᱫᱚ ᱡᱟᱦᱟᱱ ᱟᱯᱨᱟᱫᱷᱤ ᱫᱚ ᱵᱟᱭ ᱛᱟᱦᱮᱸ ᱠᱟᱱᱟ, ᱩᱱᱤ ᱫᱚ ᱵᱷᱟᱹᱜᱤ ᱦᱚᱲ ᱜᱮᱭ ᱛᱟᱦᱮᱸ ᱠᱟᱱᱟ, ᱩᱱᱤ ᱫᱚ ᱱᱮᱛᱟ ᱦᱚᱸᱭ ᱛᱟᱦᱮᱸ ᱠᱟᱱᱟ, ᱟᱨ ᱩᱱᱤ ᱥᱟᱞᱟᱜ ᱫᱚ ᱱᱚᱣᱟ ᱟᱹᱰᱤ ᱢᱟᱨᱟᱝ ᱵᱟᱹᱲᱤᱡ ᱟᱯᱨᱟᱫᱷ ᱦᱩᱭᱱᱟ, ᱥᱮ ᱱᱩᱭ ᱫᱚ ᱡᱚᱵᱚᱨ ᱡᱟᱹᱥᱛᱤ ᱠᱚ ᱮᱱᱠᱟᱣᱩᱱᱴᱟᱨ ᱠᱟᱫᱮᱭᱟ ᱢᱮᱱᱛᱮ᱾ ᱟᱨ ᱩᱱᱤ ᱱᱚᱣᱟ ᱦᱚᱸᱭ ᱢᱮᱱ ᱠᱮᱫᱟ ᱡᱮ ᱢᱮᱱᱛᱮ ᱩᱱᱤ ᱱᱮᱭᱟᱭ ᱮᱢᱚᱜ ᱞᱟᱹᱜᱤᱫ ᱛᱮᱜᱮ ᱤᱧ ᱩᱱᱤᱭᱟᱜ ᱚᱲᱟᱜ ᱛᱮᱦᱮᱧ ᱱᱚᱰᱮᱧ ᱦᱮᱡ ᱥᱮᱴᱮᱨ ᱠᱟᱱᱟ᱾ ᱟᱫᱚ ᱜᱟᱛᱮ ᱠᱚ, ᱥᱟᱹᱨᱤᱜᱮ ᱩᱱᱤᱭᱟᱜ ᱥᱩᱨᱭᱟ ᱦᱟᱸᱥᱫᱟ ᱩᱱ ᱢᱟᱨᱟᱝ ᱟᱯᱨᱟᱫᱷ ᱫᱚ ᱡᱟᱹᱱᱤᱡ ᱵᱟᱭ ᱛᱟᱦᱮᱸ ᱠᱟᱱᱟ, ᱪᱮᱫᱟᱜ ᱥᱮ ᱩᱱᱤ ᱵᱟᱨᱭᱟ ᱯᱮᱭᱟ ᱯᱟᱨᱴᱤ ᱠᱷᱚᱱ ᱴᱤᱠᱤᱴ ᱡᱚᱠᱷᱚᱱ ᱠᱚ ᱮᱢᱟᱭ ᱠᱟᱱ ᱛᱟᱦᱮᱱᱟ, ᱛᱚᱵᱮ ᱫᱚ ᱩᱱᱤ ᱫᱚ ᱩᱱᱟᱹᱜ ᱵᱟᱹᱲᱤᱡ ᱫᱚ ᱵᱟᱭ ᱛᱟᱦᱮᱸ ᱞᱮᱱᱟ, ᱩᱱᱤ ᱫᱚ ᱵᱮᱥ ᱜᱮᱭ ᱛᱟᱦᱮᱸ ᱞᱮᱱᱟ᱾ ᱟᱨ ᱩᱱᱤ ᱫᱚ ᱩᱱᱠᱩ ᱡᱟᱦᱟᱸᱭ ᱫᱚ ᱠᱚᱭᱞᱟ ᱠᱚ ᱪᱟᱞᱟᱣᱮᱫ, ᱠᱚᱭᱞᱟ ᱢᱟᱯᱷᱤᱭᱟ ᱥᱮ ᱞᱟᱹᱴᱩ ᱞᱟᱹᱴᱩ ᱠᱳᱢᱯᱟᱱᱤ ᱠᱚ ᱪᱟᱞᱟᱣᱮᱫ ᱠᱟᱱ ᱛᱟᱦᱮᱱ ᱚᱱᱟ ᱪᱷᱮᱛᱨᱚ ᱨᱮ, ᱟᱨ ᱩᱱᱠᱩ ᱚᱱᱟ ᱪᱷᱮᱛᱨᱚ ᱨᱮᱱ ᱦᱚᱲ ᱠᱚ ᱡᱟᱦᱟᱱ ᱞᱟᱵᱷ ᱵᱟᱠᱚ ᱮᱢᱟᱣᱟᱠᱚ ᱠᱟᱱ ᱛᱟᱦᱮᱱ, ᱚᱱᱟ ᱠᱚ ᱵᱟᱠᱷᱨᱟ ᱛᱮᱜᱮ ᱩᱱᱤ ᱫᱚ ᱟᱣᱟᱡᱮ ᱨᱟᱠᱟᱵ ᱮᱫ ᱛᱟᱦᱮᱱᱟ ᱥᱮ ᱟᱣᱟᱡᱮ ᱩᱴᱷᱟᱹᱣᱮᱫ ᱛᱟᱦᱮᱱᱟ᱾ ᱚᱱᱟ ᱠᱟᱠᱷᱟᱱ ᱛᱮᱜᱮ ᱩᱱᱤ ᱫᱚ ᱜᱚᱡᱮ ᱨᱮᱭᱟᱜ ᱠᱚ ᱥᱟᱡᱤᱥ ᱠᱮᱫᱟ ᱟᱨ ᱚᱱᱟ ᱠᱟᱹᱢᱤ ᱨᱮ ᱯᱩᱞᱤᱥ ᱠᱚ ᱥᱟᱯᱷᱟᱞ ᱮᱱᱟ᱾ ᱛᱚ ᱟᱵᱚ ᱵᱚᱱ ᱵᱟᱲᱟᱭ ᱜᱮᱭᱟ, ᱞᱟᱹᱴᱩ ᱞᱟᱹᱴᱩ ᱠᱳᱢᱯᱟᱱᱤ ᱥᱟᱞᱟᱜ ᱡᱩᱫᱤᱢ ᱞᱟᱜᱟᱜ ᱠᱷᱟᱱ, ᱛᱚ ᱵᱮᱠᱜᱨᱟᱣᱩᱱᱰ ᱨᱮ ᱟᱢ ᱦᱚᱸ ᱟᱹᱰᱤᱜᱟᱱ ᱦᱚᱲ ᱛᱟᱦᱮᱱ ᱫᱚᱨᱠᱟᱨ᱾ ᱪᱮᱫᱟᱜ ᱥᱮ ᱠᱳᱢᱯᱟᱱᱤ ᱴᱷᱮᱡ ᱫᱚ ᱟᱹᱰᱤ ᱟᱭᱢᱟ ᱴᱟᱠᱟ ᱯᱚᱭᱥᱟ ᱮᱢᱟᱱ ᱛᱮᱭᱟᱜ ᱢᱮᱱᱟᱜᱼᱟ ᱟᱨ ᱛᱟᱦᱮᱱ ᱠᱟᱱᱟ᱾ ᱩᱱᱠᱩ ᱡᱟᱦᱟᱱᱟᱜ ᱠᱚ ᱢᱮᱱᱟ, ᱚᱱᱟ ᱜᱮᱠᱚ ᱪᱮᱠᱟ ᱫᱟᱲᱮᱭᱟᱜᱼᱟ᱾ ᱟᱨ ᱱᱚᱰᱮ ᱦᱚᱸᱵᱚᱱ ᱧᱮᱞ ᱠᱮᱫᱟ ᱡᱮ ᱢᱤᱫᱴᱮᱱ ᱟᱹᱫᱤᱵᱟᱹᱥᱤ ᱥᱮ ᱢᱤᱫᱴᱮᱱ ᱥᱟᱱᱛᱷᱟᱞ ᱱᱮᱛᱟ ᱚᱠᱟ ᱞᱮᱠᱟ ᱥᱟᱡᱤᱥ ᱵᱮᱱᱟᱣ ᱠᱟᱛᱮ ᱠᱚ ᱜᱚᱡ ᱦᱚᱪᱚ ᱠᱮᱫᱮᱭᱟ᱾ ᱟᱫᱚ ᱩᱱᱤ ᱴᱷᱮᱱ ᱱᱚᱣᱟ ᱡᱟᱦᱟᱸ ᱠᱚ ᱠᱟᱹᱢᱤ ᱠᱮᱫ, ᱱᱚᱣᱟ ᱫᱚ ᱟᱹᱰᱤ ᱵᱮᱵᱟᱹᱲᱤᱡ ᱠᱚ ᱠᱟᱹᱢᱤ ᱠᱮᱫᱟ᱾ ᱪᱮᱫᱟᱜ ᱥᱮ ᱡᱟᱦᱟᱸᱭ ᱫᱚ ᱯᱩᱨᱟᱹ ᱠᱩᱠᱷᱭᱟᱛ ᱟᱯᱨᱟᱫᱷᱤ ᱠᱟᱱᱟ ᱠᱚ, ᱩᱱᱠᱩ ᱦᱚᱸ ᱩᱱᱟᱹᱜ ᱩᱥᱟᱹᱨᱟ ᱫᱚ ᱵᱟᱠᱚ ᱮᱱᱠᱟᱣᱩᱱᱴᱟᱨ ᱜᱚᱫ ᱮᱫ ᱠᱚᱣᱟ᱾ ᱪᱮᱫᱟᱜ ᱱᱤᱛᱚᱜ ᱟᱵᱚ ᱡᱮᱞ ᱨᱮᱵᱚᱱ ᱧᱮᱞ ᱠᱚᱣᱟ, ᱞᱟᱹᱴᱩ ᱞᱟᱹᱴᱩ ᱮᱢᱥᱤᱥᱤ ᱨᱮᱱ ᱞᱤᱰᱟᱨ ᱠᱚ ᱢᱮᱱᱟᱜ ᱠᱚᱣᱟ, ᱡᱟᱦᱟᱸᱭ ᱫᱚ 50ᱴᱤ, 100ᱴᱤ ᱠᱟᱛᱮ ᱠᱮᱥ ᱢᱮᱱᱟᱜ ᱛᱟᱠᱚᱣᱟ, ᱩᱱᱠᱩ ᱦᱚᱸ ᱱᱤᱛ ᱦᱟᱹᱵᱤᱡ ᱛᱮ ᱵᱟᱝ ᱠᱚ ᱮᱱᱠᱟᱣᱩᱱᱴᱟᱨ ᱠᱟᱜ ᱠᱚᱣᱟ᱾ ᱢᱮᱱᱠᱷᱟᱱ ᱥᱩᱨᱭᱟ ᱦᱟᱸᱥᱫᱟᱜ ᱫᱚ ᱩᱱ ᱢᱟᱨᱟᱝ ᱟᱯᱨᱟᱫᱷᱤ ᱫᱚ ᱵᱟᱭ ᱛᱟᱦᱮᱸ ᱞᱮᱱᱟ, ᱥᱮ ᱩᱱᱟᱹᱜ ᱦᱚᱲ ᱫᱚ ᱵᱟᱭ ᱜᱚᱡ ᱟᱠᱟᱫ ᱠᱚᱣᱟ, ᱡᱟᱦᱟᱸᱭ ᱫᱚ ᱮᱢᱥᱤᱥᱤ ᱠᱚ ᱜᱚᱡ ᱟᱠᱟᱫ ᱠᱚᱣᱟ ᱦᱚᱲ ᱠᱚ, ᱥᱮ ᱯᱩᱞᱤᱥ ᱯᱨᱚᱥᱟᱥᱚᱱ ᱠᱚᱦᱚᱸ ᱟᱹᱰᱤ ᱡᱟᱭᱜᱟ ᱨᱮᱠᱚ ᱩᱲᱟᱹᱣ ᱟᱠᱟᱫ ᱠᱚᱣᱟ᱾ ᱟᱫᱚ ᱮᱱᱛᱮᱦᱚᱸ ᱩᱱᱠᱩ ᱱᱤᱛ ᱦᱟᱹᱵᱤᱡ ᱡᱤᱣᱮᱫ ᱜᱮ ᱢᱮᱱᱟᱜ ᱠᱚᱣᱟ, ᱡᱮᱞ ᱨᱮ ᱢᱮᱱᱟᱜ ᱠᱚᱣᱟ᱾ ᱢᱮᱱᱠᱷᱟᱱ ᱱᱩᱭ ᱥᱩᱨᱭᱟ ᱦᱟᱸᱥᱫᱟᱜ ᱫᱚ ᱱᱩᱠᱩ ᱠᱳᱢᱯᱟᱱᱤ ᱵᱟᱠᱚ ᱧᱮᱞ ᱥᱟᱦᱟᱣ ᱞᱮᱫᱮᱭᱟ ᱟᱨ ᱩᱱᱠᱩ ᱜᱮ ᱯᱟᱭᱥᱟ ᱴᱟᱠᱟ ᱮᱢ ᱠᱟᱛᱮ ᱠᱚ ᱩᱱᱤ ᱠᱚ ᱥᱟᱡᱤᱥ ᱵᱮᱱᱟᱣ ᱠᱟᱛᱮ ᱠᱚ ᱜᱚᱡ ᱦᱚᱪᱚ ᱠᱮᱫᱮᱭᱟ᱾ ᱱᱚᱣᱟ ᱫᱚ ᱵᱟᱰᱟᱭᱚᱜ ᱠᱟᱱᱟ᱾ ᱟᱨ ᱪᱮᱫᱟᱜ ᱥᱮ ᱟᱵᱚ ᱵᱚᱱ ᱧᱮᱞᱮ ᱠᱟᱱᱟ, ᱡᱟᱦᱟᱸ ᱫᱚ ᱥᱩᱨᱭᱟ ᱦᱟᱸᱥᱫᱟᱜ ᱟᱜ ᱡᱟᱦᱟᱸ ᱢᱟᱹᱲᱤ ᱛᱟᱦᱮᱸ ᱞᱮᱱᱟ, ᱡᱟᱦᱟᱸ ᱜᱚᱡ ᱦᱚᱲᱢᱚ ᱛᱟᱦᱮᱸ ᱞᱮᱱᱟ, ᱚᱱᱟᱨᱮ ᱱᱤᱥᱟᱱ ᱠᱚ ᱧᱮᱞᱚᱜ ᱠᱟᱱᱟ, ᱡᱟᱦᱟᱸ ᱨᱮᱫᱚ ᱞᱚᱞᱚ ᱫᱟᱜ ᱥᱮ ᱞᱚᱞᱚ ᱥᱩᱱᱩᱢ ᱠᱚ ᱟᱨᱮᱡ ᱠᱟᱣᱫᱮᱭᱟ, ᱢᱟᱱᱮ ᱯᱩᱨᱟᱹᱯᱩᱨᱤ ᱩᱱᱤ ᱫᱚ ᱛᱷᱟᱨᱰ ᱰᱤᱜᱽᱨᱤ ᱠᱚ ᱤᱭᱟᱹ ᱠᱮᱫᱮᱭᱟ᱾ ᱩᱱᱤᱭᱟᱜ ᱦᱚᱲᱢᱚ ᱨᱮ ᱛᱷᱟᱨᱰ ᱰᱤᱜᱽᱨᱤ ᱠᱚ ᱩᱯᱭᱳᱜᱽ ᱠᱮᱫᱟ᱾ ᱯᱩᱞᱤᱥ ᱯᱨᱚᱥᱟᱥᱚᱱ ᱩᱱᱤ ᱯᱩᱨᱟᱹ ᱠᱚ ᱯᱟᱨᱮᱥᱟᱱ ᱠᱮᱫᱮᱭᱟ, ᱯᱩᱨᱟᱹ ᱠᱚ ᱛᱟᱲᱯᱟᱣ ᱛᱟᱲᱯᱟᱣ ᱠᱟᱛᱮ ᱠᱚ ᱜᱚᱡ ᱟᱠᱟᱫᱮᱭᱟ᱾ ᱩᱱᱤ ᱫᱟᱞ ᱠᱮᱫᱮᱭᱟᱠᱚ, ᱪᱤᱠᱟ ᱠᱮᱫᱮᱭᱟᱠᱚ, ᱟᱹᱰᱤ ᱜᱟᱱ ᱵᱟᱹᱲᱤᱡ ᱠᱚ ᱠᱟᱹᱢᱤ ᱠᱮᱫᱟ ᱩᱱᱤᱭᱟᱜ ᱦᱚᱲᱢᱚ ᱨᱮ᱾ ᱩᱱᱤ ᱫᱚ ᱡᱟᱹᱱᱤᱡ ᱩᱱᱤ ᱫᱚᱭ ᱜᱚᱡ ᱮᱱᱟᱭ᱾ ᱟᱨ ᱩᱱᱠᱩ ᱫᱚ ᱡᱮᱭᱥᱮ ᱜᱚᱡ ᱟᱠᱟᱱ ᱚᱠᱛᱮ ᱨᱮᱜᱮ ᱩᱱᱠᱩ ᱫᱚ ᱞᱟᱡ ᱨᱮᱠᱚ ᱩᱴᱷᱟᱹᱣ ᱠᱮᱫᱮᱭᱟ ᱟᱨ ᱠᱚ ᱢᱮᱱ ᱠᱮᱫᱟ ᱱᱩᱭ ᱫᱚ ᱮᱱᱠᱟᱣᱩᱱᱴᱟᱨ ᱮᱱᱟ᱾ ᱚᱱᱟ ᱵᱤᱨ ᱵᱩᱨᱩ ᱥᱮᱫ ᱤᱫᱤ ᱠᱟᱛᱮ ᱠᱚ ᱜᱤᱰᱤ ᱦᱚᱴᱚ ᱠᱮᱫᱮᱭᱟ ᱟᱨᱦᱚᱸ ᱫᱚᱥᱟᱨ ᱦᱤᱞᱳᱜ ᱥᱮᱛᱟᱜ ᱠᱚ ᱧᱟᱢ ᱟᱹᱜᱩ ᱠᱮᱫᱮᱭᱟ᱾ ᱟᱫᱚ ᱱᱚᱜᱼᱚᱭ ᱱᱚᱣᱟ ᱫᱚ ᱢᱤᱫᱴᱮᱱ ᱢᱟᱱᱮ ᱥᱚᱪᱤ ᱥᱚᱢᱡᱷᱤ ᱥᱟᱡᱤᱥ ᱠᱟᱱᱟ᱾ ᱟᱨ ᱚᱱᱟᱛᱮ ᱱᱤᱛᱚᱜ ᱯᱩᱨᱟᱹ ᱟᱹᱫᱤᱵᱟᱹᱥᱤ ᱥᱚᱢᱟᱡᱽ ᱩᱱᱤᱭᱟᱜ ᱱᱮᱭᱟᱭ ᱫᱤᱞᱟᱣᱟᱭ ᱞᱟᱹᱜᱤᱫ ᱯᱩᱨᱟᱹ ᱠᱚ ᱡᱩᱞᱩᱥᱮᱫ ᱠᱟᱱᱟ, ᱵᱚᱱᱫᱮᱫ ᱠᱟᱱᱟ ᱠᱚ, ᱟᱨ ᱟᱭᱢᱟ ᱞᱮᱠᱟᱱᱟᱜ ᱠᱚ ᱠᱟᱹᱢᱤᱭᱮᱫ ᱠᱟᱱᱟ᱾ ᱥᱮ ᱱᱩᱭ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱵᱟᱠᱷᱨᱟ ᱛᱮᱦᱚᱸ ᱟᱹᱰᱤ ᱵᱟᱹᱲᱤᱡ ᱠᱚ ᱨᱚᱲ ᱮᱫᱟ, ᱴᱤᱯᱯᱚᱱᱤᱭ ᱫᱟ ᱠᱚ᱾ ᱪᱮᱫᱟᱜ ᱥᱮ ᱦᱮᱢᱚᱱᱛ ᱥᱚᱨᱮᱱ ᱱᱤᱛᱚᱜ ᱪᱮᱫ ᱦᱚᱸ ᱵᱟᱭ ᱨᱚᱲ ᱮᱫᱟ ᱟᱨ ᱵᱟᱭ ᱨᱚᱲᱟ᱾ ᱪᱮᱫᱟᱜ ᱥᱮ ᱦᱮᱢᱚᱱᱛ ᱥᱚᱨᱮᱱ ᱫᱚ ᱥᱮ ᱡᱷᱟᱲᱠᱷᱚᱸᱰ ᱢᱩᱠᱛᱤ ᱢᱳᱨᱪᱟ ᱨᱮᱱ ᱢᱟ ᱩᱱᱤ ᱢᱟ ᱟᱯᱨᱟᱫᱷᱤ ᱜᱮᱠᱚ ᱢᱮᱛᱟᱣᱟᱭ ᱠᱟᱱ᱾ ᱟᱫᱚ ᱢᱤᱫᱴᱮᱱ ᱟᱯᱨᱟᱫᱷᱤ, ᱩᱱ ᱢᱟᱨᱟᱝ ᱟᱯᱨᱟᱫᱷᱤ ᱫᱚ ᱵᱟᱭ ᱛᱟᱦᱮᱸ ᱠᱟᱱᱟ, ᱦᱚᱲ ᱠᱚᱫᱚ ᱩᱱᱟᱹᱜ ᱫᱚ ᱡᱟᱹᱱᱤᱡ ᱵᱟᱭ ᱜᱚᱡ ᱵᱟᱲᱟ ᱟᱠᱟᱫ ᱠᱚᱣᱟ, ᱟᱨ ᱵᱟᱠᱷᱟᱡ ᱫᱚ ᱱᱤᱛ ᱦᱟᱹᱵᱤᱡ ᱵᱟᱦᱨᱮ ᱨᱮᱫᱚ ᱵᱟᱭ ᱛᱟᱦᱮᱸ ᱠᱚᱜᱼᱟ, ᱩᱱᱤ ᱡᱮᱞ ᱨᱮ ᱡᱟᱹᱨᱩᱲ ᱡᱮᱞ ᱮ ᱪᱟᱞᱟᱣ ᱠᱚᱜ ᱜᱮᱭᱟ᱾ ᱢᱮᱱᱠᱷᱟᱱ ᱩᱱᱤ ᱢᱤᱫᱴᱮᱱᱮ ᱠᱟᱹᱢᱤᱭᱮᱫ ᱛᱟᱦᱮᱱᱟ, ᱡᱟᱦᱟᱸ ᱚᱱᱟᱛᱷ ᱥᱠᱩᱞᱮ ᱠᱷᱩᱞᱟᱹᱣ ᱟᱠᱟᱫ ᱛᱟᱦᱮᱱᱟ᱾ ᱡᱩᱫᱤ ᱩᱱᱟᱹᱜ ᱵᱟᱹᱲᱤᱡ ᱦᱚᱲᱮ ᱛᱟᱦᱮᱸ ᱠᱚᱜᱼᱟ, ᱛᱚ ᱩᱱᱤ ᱚᱱᱟᱛᱷ ᱥᱠᱩᱞ ᱯᱷᱤᱥᱠᱩᱞ ᱫᱚ ᱵᱟᱭ ᱠᱷᱩᱞᱟᱹᱣ ᱵᱟᱲᱟ ᱠᱮᱭᱟ᱾ ᱩᱱᱤ ᱦᱟᱱᱛᱮ ᱱᱟᱛᱮ ᱪᱩᱠᱩ ᱵᱟᱲᱟ ᱠᱚᱜᱼᱟᱭ, ᱫᱟᱹᱲ ᱫᱟᱹᱲ ᱛᱮ ᱡᱟᱦᱟᱸ ᱨᱮᱜᱮ ᱠᱚ ᱥᱟᱵ ᱠᱮᱫᱮᱭᱟ᱾ ᱢᱮᱱᱠᱷᱟᱱ ᱱᱩᱭᱟᱜ ᱢᱮᱱ ᱢᱟᱠᱥᱚᱫ ᱫᱚ, ᱱᱩᱠᱩ ᱯᱩᱞᱤᱥᱟᱜ ᱢᱮᱱ ᱢᱟᱠᱥᱚᱫ ᱫᱚ ᱩᱱᱤ ᱥᱟᱵ ᱠᱟᱛᱮ ᱥᱟᱹᱡᱟᱹᱭ ᱮᱢᱟᱭ ᱥᱮ ᱡᱮᱞ ᱨᱮ ᱫᱚᱦᱚᱭ ᱨᱮᱭᱟᱜ ᱫᱚ ᱵᱟᱝ ᱛᱟᱦᱮᱸ ᱠᱟᱱ ᱛᱟᱠᱚᱣᱟ᱾ ᱱᱩᱠᱩ ᱫᱚ ᱮᱠᱪᱩᱭᱮᱞᱤ ᱥᱟᱵ ᱠᱟᱛᱮ ᱩᱱᱤ ᱫᱚ ᱡᱟᱦᱟᱸ ᱞᱮᱠᱟ ᱠᱟᱛᱮ ᱜᱮ ᱮᱱᱠᱟᱣᱩᱱᱴᱟᱨ ᱧᱩᱛᱩᱢ ᱛᱮ ᱜᱚᱡᱮ ᱨᱮᱭᱟᱜ ᱜᱮ ᱯᱞᱟᱱ ᱛᱟᱦᱮᱸ ᱞᱮᱱ ᱛᱟᱠᱚᱣᱟ, ᱟᱨ ᱚᱱᱟ ᱠᱟᱹᱢᱤ ᱨᱮᱠᱚ ᱥᱟᱯᱷᱟᱞ ᱮᱱᱟ᱾ ᱟᱫᱚ ᱱᱚᱣᱟ ᱞᱟᱹᱜᱤᱫ ᱛᱮ ᱱᱚᱰᱮ ᱟᱭᱢᱟ ᱱᱮᱛᱟ ᱠᱚᱠᱚ ᱦᱮᱡ ᱮᱱᱟ, JLKM ᱨᱮᱱ ᱱᱮᱛᱟ ᱦᱚᱸ, ᱡᱟᱦᱟᱸᱭ ᱫᱚ ᱴᱟᱭᱜᱟᱨ ᱡᱟᱭᱨᱟᱢ ᱢᱟᱦᱟᱛᱚ, ᱩᱱᱤ ᱦᱚᱸᱭ ᱪᱟᱞᱟᱣ ᱠᱟᱛᱮ ᱱᱮᱭᱟᱭ ᱨᱮᱭᱟᱜ ᱜᱮ ᱵᱟᱛ ᱠᱮᱫᱟ ᱡᱮ ᱱᱩᱭ ᱢᱮᱱᱛᱮ CBI ᱡᱟᱸᱪ ᱦᱩᱭᱩᱜ ᱪᱟᱹᱦᱤ᱾ ᱟᱨ ᱛᱮᱦᱮᱧ ᱵᱚᱱ ᱧᱮᱞ ᱠᱮᱫᱮᱭᱟ ᱥᱤᱛᱟ ᱥᱚᱨᱮᱱ, ᱩᱱᱤ ᱦᱚᱸ ᱪᱟᱞᱟᱣ ᱠᱟᱛᱮ ᱩᱱᱤ ᱦᱚᱸ CBI ᱡᱟᱸᱪ ᱨᱮᱭᱟᱜ ᱮ ᱢᱮᱱᱮᱫ ᱠᱟᱱᱟ᱾ ᱟᱫᱚ ᱱᱚᱣᱟ ᱦᱩᱭ ᱫᱟᱲᱮᱭᱟᱜ ᱠᱟᱱᱟ ᱥᱮ ᱵᱟᱝ ᱦᱩᱭ ᱫᱟᱲᱮᱭᱟᱜ ᱠᱟᱱᱟ, ᱟᱵᱚ ᱧᱮᱞ ᱟᱵᱚᱱ ᱱᱟᱦᱟᱜ ᱵᱷᱤᱰᱤᱭᱳ ᱨᱮ, ᱫᱟᱨᱟᱭ ᱠᱟᱱ ᱵᱷᱤᱰᱤᱭᱳ ᱠᱚᱨᱮ ᱵᱚᱱ ᱧᱮᱞᱟ᱾ ᱱᱤᱛᱚᱜ ᱞᱟᱜᱟ ᱦᱩᱣᱟ ᱢᱮᱱᱟᱜ ᱠᱚᱣᱟ ᱟᱨ ᱯᱩᱨᱟᱹ ᱱᱚᱛᱮ ᱯᱟᱵᱽᱞᱤᱠ ᱦᱚᱸ ᱯᱩᱨᱟᱹ ᱩᱱᱤᱭᱟᱜ ᱱᱮᱭᱟᱭ ᱧᱟᱢ ᱞᱟᱹᱜᱤᱫ ᱛᱮ ᱩᱱᱠᱩ ᱦᱚᱸ ᱞᱟᱜᱟ ᱦᱩᱣᱟ ᱢᱮᱱᱟᱜ ᱠᱚᱣᱟ᱾ ᱫᱩᱢᱠᱟ ᱨᱮᱦᱚᱸ ᱟᱭᱢᱟ ᱰᱷᱮᱨ ᱪᱷᱟᱛᱨᱚ ᱱᱮᱛᱟ ᱡᱩᱞᱩᱥ ᱮᱫᱟ ᱠᱚ, ᱩᱱᱠᱩ ᱦᱚᱸ ᱱᱩᱠᱩ ᱢᱚᱱᱛᱨᱤ ᱱᱮᱛᱟ, ᱟᱹᱫᱤᱵᱟᱹᱥᱤ ᱱᱮᱛᱟ ᱠᱚᱣᱟᱜ ᱠᱚ ᱯᱩᱨᱟᱹ ᱠᱚ, ᱪᱮᱫ ᱠᱚ ᱢᱮᱱᱟ, ᱯᱩᱛᱞᱟ ᱠᱚ ᱡᱮᱨᱮᱫ ᱵᱟᱲᱟᱭᱮᱫ ᱠᱟᱱᱟ᱾ ᱟᱨ ᱥᱩᱨᱭᱟ ᱦᱟᱸᱥᱫᱟ ᱱᱮᱭᱟᱭ ᱫᱤᱞᱟᱣ ᱨᱮᱭᱟᱜ ᱠᱚ ᱯᱩᱨᱟᱹ ᱠᱚ ᱟᱱᱫᱳᱞᱚᱱ ᱮᱫᱟ᱾ ᱟᱫᱚ ᱜᱟᱛᱮ ᱠᱚ, ᱛᱤᱱᱟᱹᱜ ᱫᱤᱱ ᱛᱮ ᱱᱩᱭ ᱱᱚᱣᱟ ᱱᱮᱭᱟᱭ ᱞᱟᱹᱜᱤᱫ ᱠᱚ ᱫᱤᱞᱟᱣᱟᱭ ᱞᱟᱹᱜᱤᱫ ᱠᱚ ᱠᱩᱨᱩᱢᱩᱴᱩᱭᱮᱫᱟ, ᱚᱱᱟ ᱫᱚ ᱡᱷᱟᱲᱠᱷᱚᱸᱰ ᱥᱚᱨᱠᱟᱨᱮ ᱵᱟᱲᱟᱭᱟ᱾ ᱟᱸᱡᱚᱢ ᱫᱟᱭ ᱥᱮ ᱵᱟᱭ ᱟᱸᱡᱚᱢ ᱫᱟ, ᱟᱨ ᱵᱟᱝᱠᱷᱟᱱ ᱦᱩᱭ ᱫᱟᱲᱮᱭᱟᱜᱼᱟ ᱦᱟᱯᱮᱱ ᱫᱤᱱ ᱨᱮ ᱡᱚᱱ ᱟᱱᱫᱳᱞᱚᱱ ᱞᱮᱠᱟ ᱦᱚᱸ ᱦᱩᱭ ᱫᱟᱲᱮᱭᱟᱜᱼᱟ᱾ ᱟᱫᱚ ᱟᱵᱚ ᱵᱚᱱ ᱧᱮᱞᱟ ᱱᱟᱦᱟᱜ, ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱡᱮᱧ ᱞᱟᱹᱭᱮᱫ ᱠᱟᱱ, ᱱᱚᱣᱟ ᱫᱚ ᱵᱤᱥᱮᱥ ᱠᱟᱛᱮ ᱥᱤᱛᱟ ᱥᱚᱨᱮᱱ ᱪᱮᱫ ᱮ ᱢᱮᱱ ᱦᱚᱴᱚ ᱠᱟᱫᱟ, ᱚᱱᱟ ᱠᱚᱵᱚᱱ ᱟᱸᱡᱚᱢ ᱠᱮᱫ ᱛᱟᱭᱟ᱾ ᱟᱨ ᱱᱩᱭ ᱦᱚᱸ, ᱥᱤᱛᱟ ᱥᱚᱨᱮᱱ ᱦᱚᱸ, ᱱᱩᱭ ᱦᱚᱸ ᱱᱮᱭᱟᱭ ᱪᱮᱫ ᱞᱮᱠᱟᱛᱮ ᱧᱟᱢᱟ ᱥᱩᱨᱭᱟ ᱦᱟᱸᱥᱫᱟ, ᱚᱱᱟ ᱠᱚ ᱵᱟᱠᱷᱨᱟ ᱛᱮᱜᱮ ᱱᱚᱰᱮᱭ ᱢᱮᱱ ᱦᱚᱴᱚ ᱠᱟᱫᱟ᱾ ᱟᱫᱚ ᱱᱩᱭ ᱦᱚᱸ ᱛᱤᱱᱟᱹᱜ ᱮ ᱠᱩᱨᱩᱢᱩᱴᱩᱭᱮᱫᱟ, ᱱᱩᱭ ᱦᱚᱸᱵᱚᱱ ᱧᱮᱞᱮᱭᱟ ᱱᱟᱦᱟᱜ᱾ ᱟᱨ ᱵᱟᱹᱠᱤ ᱥᱚᱵ ᱟᱭᱢᱟ ᱦᱚᱲ ᱠᱚ ᱞᱟᱜᱟᱣ ᱟᱠᱟᱱᱟ᱾ ᱡᱩᱫᱤ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚᱨᱮ ᱮᱠᱛᱟ ᱢᱮᱱᱟᱜ ᱠᱷᱟᱱ, ᱟᱨ ᱮᱠᱛᱟ ᱨᱮ ᱥᱮ ᱡᱩᱢᱤᱫ ᱨᱮ ᱛᱟᱦᱮᱱ ᱵᱚᱱ ᱢᱮᱱᱮᱫ ᱠᱟᱱ ᱠᱷᱟᱱ, ᱛᱚᱵᱮ ᱫᱚ ᱥᱩᱨᱭᱟ ᱦᱟᱸᱥᱫᱟ ᱟᱵᱚ ᱱᱮᱭᱟᱭ ᱵᱚᱱ ᱫᱤᱞᱟᱣ ᱫᱟᱲᱮᱭᱟᱭᱟ, ᱟᱨ ᱵᱟᱝᱠᱷᱟᱱ ᱟᱵᱚ ᱛᱟᱞᱟ ᱨᱮᱜᱮ ᱯᱷᱩᱴᱟᱹᱣ ᱛᱟᱦᱮᱱ ᱠᱷᱟᱡ, ᱯᱷᱩᱴ ᱯᱷᱩᱴ ᱥᱮ ᱵᱷᱮᱜᱟᱨ ᱵᱷᱮᱜᱟᱨ ᱵᱚᱱ ᱛᱟᱦᱮᱱ ᱠᱷᱟᱱ ᱫᱚ ᱱᱚᱣᱟ ᱦᱚᱸ ᱵᱟᱝ ᱦᱩᱭᱩᱜᱼᱟ᱾ ᱟᱵᱚ ᱵᱚᱱ ᱧᱮᱞᱮᱫ ᱠᱚᱣᱟ, ᱟᱵᱚᱨᱮᱱ ᱨᱟᱡᱽᱱᱮᱛᱟ ᱠᱚ ᱡᱟᱦᱟᱸᱭ ᱵᱚᱱ ᱡᱤᱛᱟᱹᱣ ᱟᱠᱟᱫ ᱠᱚᱣᱟ, ᱥᱮ ᱡᱟᱦᱟᱸᱭᱟᱜ ᱥᱟᱛᱛᱟ ᱱᱤᱛᱚᱜ ᱡᱷᱟᱲᱠᱷᱚᱸᱰ ᱨᱮ ᱪᱟᱞᱟᱜ ᱠᱟᱱᱟ, ᱩᱱᱠᱩ ᱠᱚᱫᱚ ᱱᱤᱛᱚᱜ ᱱᱚᱣᱟ ᱠᱚ ᱵᱟᱠᱷᱨᱟ ᱛᱮᱫᱚ ᱛᱷᱤᱨ ᱦᱮᱱᱟᱜ ᱠᱚᱣᱟ, ᱪᱩᱯᱪᱟᱯ ᱜᱮ ᱢᱮᱱᱟᱜ ᱠᱚᱣᱟ, ᱪᱮᱫ ᱦᱚᱸ ᱵᱟᱝ ᱠᱚ ᱨᱚᱲ ᱮᱫᱟ᱾ ᱩᱱᱠᱩ ᱫᱚᱠᱚ ᱢᱮᱱᱫᱟ, "ᱱᱩᱭ ᱫᱚ ᱚᱯᱨᱟᱫᱷᱤ ᱠᱟᱱᱟᱭ᱾" ᱟᱫᱚ ᱱᱚᱝᱠᱟ ᱢᱮᱱ ᱠᱟᱛᱮ ᱦᱩᱭᱩᱜᱼᱟ? ᱟᱨᱮ, ᱟᱹᱫᱤᱵᱟᱹᱥᱤ ᱠᱟᱱᱟᱭ, ᱠᱩᱪ ᱪᱷᱟᱱᱵᱤᱱ ᱢᱮ, ᱠᱩᱪ ᱧᱮᱞᱮ ᱢᱮ, ᱡᱟᱸᱪ ᱛᱚ ᱡᱟᱹᱨᱩᱲ ᱜᱮᱭᱟ᱾ ᱢᱮᱱᱠᱷᱟᱱ ᱰᱟᱭᱨᱮᱠᱴ ᱜᱚᱡ ᱠᱮᱫᱮ ᱠᱷᱟᱡ ᱠᱚ, ᱟᱢ ᱫᱚ ᱩᱱᱠᱩ ᱯᱩᱞᱤᱥ ᱜᱮᱢ ᱥᱟᱯᱳᱨᱴ ᱟᱠᱚ ᱠᱟᱱᱟ ᱢᱮᱱᱛᱮ, ᱱᱩᱭ ᱫᱚᱭ ᱚᱯᱨᱟᱫᱷᱤ ᱜᱮᱭᱟ᱾ ᱭᱟᱦᱟᱸ ᱛᱟᱠ ᱠᱤ ᱦᱮᱢᱚᱱᱛ ᱥᱚᱨᱮᱱ ᱦᱚᱸᱭ ᱪᱟᱞᱟᱣ ᱞᱮᱱᱟ, ᱡᱮᱞ ᱠᱚ ᱥᱟᱵ ᱤᱫᱤ ᱠᱮᱫᱮᱭᱟ᱾ ᱪᱮᱫ ᱩᱱᱤ ᱦᱚᱸ ᱛᱚᱵᱮ ᱤᱥᱠᱟ ᱢᱚᱛᱞᱚᱵ ᱚᱯᱨᱟᱫᱷᱤ ᱜᱮᱭᱟ? ᱩᱱᱤ ᱦᱚᱸᱠᱚ ᱢᱮᱱ ᱞᱮᱠᱷᱟᱡ, ᱜᱚᱡᱮ ᱨᱮᱭᱟᱜ ᱠᱚ ᱥᱟᱡᱤᱥ ᱞᱮᱠᱷᱟᱡ, ᱩᱱᱤ ᱦᱚᱸᱠᱚ ᱜᱚᱡ ᱫᱟᱲᱮ ᱠᱮᱭᱟ᱾ ᱯᱩᱞᱤᱥ ᱡᱟᱦᱟᱸ ᱠᱚ ᱢᱮᱱᱟ, ᱚᱱᱟ ᱠᱚ ᱠᱟᱹᱢᱤᱭᱟ, ᱢᱮᱱᱠᱷᱟᱱ ᱩᱱᱤ ᱫᱚ ᱠᱷᱟᱹᱞᱤ ᱠᱚ ᱡᱮᱞ ᱨᱮᱠᱚ ᱫᱚᱦᱚ ᱞᱮᱫᱮᱭᱟ ᱛᱷᱚᱲᱟ ᱫᱤᱱ᱾ ᱟᱨ ᱚᱱᱟ ᱡᱟᱢᱤᱱ ᱡᱟᱭᱫᱟᱫ ᱪᱮᱫ ᱞᱮᱠᱟ ᱠᱟᱱᱟ, ᱵᱟᱝ ᱞᱮᱠᱟ ᱠᱟᱱᱟ, ᱚᱱᱟ ᱫᱚ ᱟᱵᱚ ᱵᱚᱱ ᱵᱟᱲᱟᱭ ᱜᱮᱭᱟ᱾ ᱟᱨ ᱵᱟᱵᱚᱱ ᱵᱟᱲᱟᱭ ᱠᱷᱟᱱ ᱫᱚ ᱤᱧ ᱞᱟᱹᱭᱮᱫ ᱛᱟᱵᱚᱱᱟ, ᱦᱮᱢᱚᱱᱛ ᱥᱚᱨᱮᱱ ᱦᱚᱸ ᱡᱩᱫᱤ ᱛᱷᱚᱲᱟ ᱜᱟᱱ ᱦᱚᱸ ᱵᱟᱭ ᱫᱳᱥ ᱞᱮᱠᱷᱟᱱ, ᱠᱳᱭ ᱢᱟᱭᱠᱟᱞᱟᱞ ᱡᱮᱞ ᱫᱚ ᱵᱟᱭ ᱤᱫᱤ ᱫᱟᱲᱮᱭᱟᱢᱟ᱾ ᱱᱚᱣᱟ ᱫᱚ ᱜᱟᱨᱮᱱᱴᱤ ᱜᱮᱭᱟ᱾ ᱟᱨ ᱡᱟᱦᱟᱸᱭ ᱦᱚᱲ ᱜᱮ ᱛᱷᱚᱲᱟ ᱵᱚᱦᱩᱛ ᱫᱳᱥ ᱛᱟᱦᱮᱱ ᱛᱟᱢᱟ, ᱛᱟᱵ ᱜᱮ ᱯᱩᱞᱤᱥ ᱯᱨᱚᱥᱟᱥᱚᱱ ᱟᱢ ᱩᱯᱚᱨ ᱛᱮᱭ ᱞᱟᱜᱟᱣ ᱫᱟᱲᱮᱭᱟᱜᱼᱟ, ᱟᱨ ᱵᱟᱝᱠᱷᱟᱱ ᱫᱚ ᱵᱟᱭ ᱞᱟᱜᱟᱣ ᱫᱟᱲᱮᱭᱟᱜᱼᱟ᱾ ᱦᱟᱞᱟᱸᱠᱤ ᱟᱢ ᱱᱤᱨᱫᱳᱥ ᱜᱮᱭᱟᱢ, ᱠᱩᱪ ᱠᱟᱹᱴᱤᱡ ᱢᱟᱨᱟᱝ ᱜᱟᱹᱞᱛᱤ ᱢᱮᱱᱟᱜ ᱛᱟᱢᱟ, ᱛᱚ ᱚᱱᱟ ᱜᱮ ᱯᱩᱞᱤᱥ ᱫᱚ ᱢᱟᱨᱟᱝ ᱩᱛᱟᱹᱨ ᱠᱚ ᱵᱮᱱᱟᱣ ᱫᱟᱲᱮᱭᱟᱜᱼᱟ᱾ ᱟᱨ ᱚᱱᱟ ᱢᱟᱨᱟᱝ ᱩᱛᱟᱹᱨᱮ ᱵᱮᱱᱟᱣ ᱞᱮᱠᱷᱟᱱ, ᱢᱟᱨᱟᱝ ᱵᱮᱱᱟᱣ ᱠᱟᱛᱮ ᱜᱮ ᱟᱢ ᱫᱚᱭ ᱥᱟᱵ ᱤᱫᱤ ᱢᱮᱭᱟ᱾ ᱟᱫᱚ ᱱᱚᱜᱼᱚᱭ ᱱᱚᱝᱠᱟ ᱛᱮᱦᱮᱧ ᱥᱤᱛᱟ ᱥᱚᱨᱮᱱᱮ ᱢᱮᱱ ᱠᱮᱫ ᱛᱟᱵᱚᱱᱟᱭ ᱡᱮ ᱥᱩᱨᱭᱟ ᱦᱟᱸᱥᱫᱟ ᱱᱮᱭᱟᱭᱤᱧ ᱫᱤᱞᱟᱣᱟᱭᱟ, ᱚᱱᱟ ᱞᱟᱹᱜᱤᱫ ᱛᱮᱜᱮ ᱱᱚᱰᱮᱧ ᱥᱮᱴᱮᱨ ᱟᱠᱟᱱᱟ᱾ ᱩᱱᱤ ᱥᱤᱵᱤᱟᱭ ᱡᱟᱸᱪ ᱦᱚᱪᱚᱭᱟᱹᱧ ᱥᱮ ᱟᱭᱢᱟ ᱠᱤᱪᱷᱩᱭ ᱢᱮᱱ ᱠᱮᱫᱟ᱾ ᱟᱫᱚ ᱫᱮᱞᱟᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱢᱟ ᱟᱨᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱦᱤᱡᱩᱜ ᱠᱟᱱ ᱵᱷᱤᱰᱤᱭᱳ ᱞᱟᱹᱜᱤᱫ᱾ ᱟᱨ ᱡᱟᱦᱟᱸᱭ ᱡᱩᱫᱤ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱫᱟᱭᱟ ᱠᱟᱛᱮ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ, ᱪᱮᱫᱟᱜ ᱥᱮ ᱱᱚᱝᱠᱟᱱᱟᱜ ᱜᱮ ᱱᱤᱭᱩᱡᱽ ᱠᱚᱧ ᱟᱹᱜᱩᱭᱮᱫ ᱛᱟᱵᱚᱱᱟ ᱱᱚᱣᱟ ᱪᱮᱱᱮᱞ ᱨᱮ᱾ ᱟᱨ ᱵᱷᱟᱜᱮ ᱵᱷᱟᱜᱮ ᱠᱷᱚᱵᱚᱨ ᱠᱚᱵᱚᱱ ᱟᱸᱡᱚᱢ ᱧᱟᱢᱟ ᱟᱨ ᱵᱚᱱ ᱧᱮᱞ ᱧᱟᱢᱟ᱾ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾